ᱥᱟᱱᱟᱢ ᱠᱚ ᱥᱟᱹᱜᱩᱱ ᱡᱚᱦᱟᱨ᱾ ᱡᱚᱦᱟᱨ ᱜᱮ᱾ ᱟᱞᱮ ᱛᱮᱦᱮᱧ ᱵᱟᱦᱟ ᱢᱩᱰᱤ ᱯᱨᱚᱰᱟᱠᱥᱚᱱ ᱨᱮ ᱥᱩᱴᱤᱝ ᱞᱮ ᱠᱚᱢᱯᱞᱤᱴ ᱠᱮᱜᱼᱟ᱾ ᱟᱨ ᱚᱱᱟ ᱥᱟᱶ ᱥᱟᱶᱛᱮ ᱟᱹᱰᱤ ᱵᱮᱥ ᱞᱮ ᱵᱩᱡᱷᱟᱹᱣ ᱠᱮᱜᱼᱟ, ᱟᱞᱮ ᱦᱚᱸᱞᱮ ᱥᱩᱴᱤᱝ ᱠᱮᱜᱼᱟ᱾ ᱥᱟᱶᱛᱮ ᱟᱯᱮ ᱠᱚ ᱥᱟᱢᱟᱝ ᱨᱮ ᱢᱤᱫ ᱵᱟᱨ ᱠᱟᱛᱷᱟ ᱞᱟᱹᱭ ᱨᱮᱱᱟᱜ ᱫᱟᱣ ᱞᱮ ᱮᱢᱟᱭ ᱠᱟᱱᱟ ᱠᱤᱝ ᱵᱷᱟᱭ᱾ ᱟᱡᱟᱜ ᱢᱚᱪᱟ ᱛᱮᱦᱚᱸ ᱵᱚ ᱨᱚᱲ ᱟᱸᱡᱚᱢᱟ ᱡᱮ ᱱᱚᱣᱟ ᱥᱩᱴᱤᱝ ᱨᱮᱱᱟᱜ ᱵᱟᱵᱚᱫ ᱛᱮ᱾ ᱥᱟᱱᱟᱢ ᱠᱚ ᱡᱚᱦᱟᱨ᱾ ᱛᱮᱦᱮᱧ ᱢᱤᱫᱴᱤᱡ ᱵᱟᱦᱟ ᱢᱩᱰᱤ ᱯᱨᱚᱰᱟᱠᱥᱚᱱ ᱯᱟᱦᱴᱟ ᱠᱷᱚᱱ ᱢᱤᱫᱴᱤᱡ ᱥᱟᱱᱛᱟᱲᱤ ᱵᱷᱤᱰᱤᱭᱳ ᱞᱮ ᱥᱩᱴ ᱠᱮᱜᱼᱟ᱾ ᱟᱨ ᱱᱚᱣᱟ ᱵᱷᱤᱰᱤᱭᱳ ᱨᱮ ᱮᱠᱴᱚᱨ ᱢᱮᱱᱛᱮ ᱢᱮᱱᱟᱭᱟ ᱤᱧ, ᱥᱟᱶᱛᱮ ᱥᱟᱱᱫᱷᱭᱟ ᱨᱟᱱᱤ, ᱟᱨ ᱠᱳᱨᱤᱭᱳᱜᱨᱟᱯᱷᱟᱨ ᱢᱮᱱᱟᱭᱟ ᱛᱟᱵᱚᱱ ᱰᱤᱡᱮ ᱯᱨᱚᱠᱟᱥ, ᱥᱟᱶᱛᱮ ᱦᱤᱛᱟᱢ ᱫᱟ ᱢᱮᱱᱟᱭᱟ, ᱟᱨ ᱥᱟᱶᱛᱮ ᱛᱟᱵᱚᱱ ᱩᱱᱠᱩ ᱡᱟᱦᱟᱸᱭ ᱰᱟᱱᱥ ᱜᱨᱩᱯ ᱠᱩᱲᱤ ᱠᱚ ᱟᱹᱰᱤ ᱱᱟᱯᱟᱭ ᱛᱮᱦᱮᱧ ᱠᱚ ᱠᱟᱹᱢᱤ ᱟᱠᱟᱫ ᱠᱚ᱾ ᱛᱚ ᱟᱯᱮ ᱴᱷᱮᱱ ᱟᱥᱚᱜ ᱠᱟᱱᱟ ᱱᱚᱣᱟ ᱵᱷᱤᱰᱤᱭᱳ ᱟᱹᱰᱤ ᱯᱮ ᱠᱩᱥᱤᱭᱟᱜᱼᱟ, ᱟᱹᱰᱤ ᱱᱟᱯᱟᱭ ᱥᱩᱴ ᱦᱩᱭ ᱟᱠᱟᱱᱟ᱾ ᱟᱯᱮ ᱴᱷᱮᱱ ᱱᱚᱣᱟ ᱟᱨᱫᱟᱥ ᱢᱮᱱᱟᱜᱼᱟ ᱡᱮ ᱵᱷᱤᱰᱤᱭᱳ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱢᱟ ᱛᱚᱵᱮ ᱱᱚᱰᱮ ᱜᱮ ᱡᱚᱦᱟᱨ᱾